ᱜᱚᱥᱟᱭᱜᱟᱸᱣ ᱨᱮ ᱤᱱᱴᱟᱨᱱᱮᱥᱱᱟᱞ ᱳᱢᱮᱱᱥ ᱰᱮ ᱠᱚ ᱢᱟᱱᱟᱣ ᱥᱟᱶ ᱥᱟᱶᱛᱮ All Santals Women's Association of ᱟᱥᱟᱢᱟᱜ 16 ᱫᱷᱟᱣᱟᱜ ᱡᱟᱱᱟᱢ ᱢᱟᱦᱟ ᱠᱚ ᱢᱟᱱᱟᱣ ᱯᱟᱞᱟᱣ ᱠᱮᱫᱟ᱾ ᱟᱥᱟᱢ ᱯᱚᱱᱚᱛ ᱠᱳᱠᱲᱟᱡᱷᱟᱲ ᱡᱮᱞᱟ ᱨᱮᱭᱟᱜ ᱜᱚᱥᱟᱭᱜᱟᱸᱣ ᱦᱟᱵᱽᱨᱩᱵᱤᱞ ᱠᱚᱢᱭᱩᱱᱤᱴᱤ ᱦᱚᱞ ᱨᱮ ᱵᱟᱨ ᱢᱟᱦᱟ ᱨᱮᱭᱟᱜ ᱠᱟᱹᱢᱤ ᱦᱚᱨᱟ ᱨᱮ ᱤᱱᱴᱟᱨᱱᱮᱥᱱᱟᱞ ᱳᱢᱮᱱᱥ ᱰᱮ ᱢᱟᱱᱟᱣ ᱥᱟᱶᱛᱮ 16 ᱫᱷᱟᱣᱟᱜ All Santals Women Association of ᱟᱥᱟᱢᱟᱜ ᱡᱟᱱᱟᱢ ᱢᱟᱦᱟ ᱫᱚ ᱢᱟᱱᱟᱣ ᱯᱟᱞᱟᱣ ᱮᱱᱟ᱾ ᱦᱚᱞᱟ ᱚᱱᱟ ᱠᱟᱹᱢᱤ ᱦᱚᱨᱟ ᱫᱚ ᱢᱩᱪᱟᱹᱫ ᱟᱠᱟᱱᱟ᱾ ᱚᱱᱟ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ BTR ᱨᱮᱱ ᱮᱠᱡᱤᱠᱤᱭᱩᱴᱤᱵᱷ ᱢᱮᱢᱵᱟᱨ ᱣᱤᱞᱥᱚᱱ ᱦᱟᱸᱥᱫᱟ, ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱨᱮᱱ ᱡᱮᱱᱟᱨᱟᱞ ᱥᱮᱠᱨᱮᱴᱟᱨᱤ ᱨᱤᱢᱟᱱ ᱥᱚᱨᱮᱱ, ᱟᱥᱟᱢ ᱥᱟᱱᱛᱟᱞᱤ ᱥᱟᱦᱤᱛᱭᱚ ᱥᱚᱵᱷᱟ ᱨᱮᱱ ᱮᱠᱥ ᱯᱨᱮᱥᱤᱰᱮᱱᱴ ᱢᱚᱥᱮᱨᱟᱢ ᱢᱟᱨᱟᱱᱰᱤ, ᱜᱚᱥᱟᱭᱜᱟᱸᱣ ᱠᱚᱞᱮᱡᱽ ᱨᱮᱱ ᱞᱮᱠᱪᱟᱨᱟᱨ ᱰᱚᱠᱴᱚᱨ ᱨᱮᱡᱤᱱᱟ ᱢᱟᱨᱟᱱᱰᱤ, ᱥᱟᱱᱛᱟᱞ ᱠᱚᱞᱚᱱᱤ ᱜᱟᱶᱵᱩᱲᱟ ᱮᱥᱳᱥᱤᱭᱮᱥᱚᱱ ᱨᱮᱱ ᱯᱨᱮᱥᱤᱰᱮᱱᱴ ᱟᱵᱨᱟᱦᱟᱢ ᱢᱩᱨᱢᱩ, ᱟᱥᱩ ᱨᱮᱱ ᱯᱷᱟᱣᱩᱱᱰᱟᱨ ᱯᱨᱮᱥᱤᱰᱮᱱᱴ ᱠᱨᱤᱥᱴᱳᱯᱷᱟᱨ ᱴᱩᱰᱩ, ᱟᱥᱣᱟ ᱩᱫᱟᱞᱜᱩᱲᱤ, ᱵᱟᱠᱥᱟ, ᱪᱤᱨᱟᱝ ᱟᱨ ᱠᱳᱠᱲᱟᱡᱷᱟᱲ ᱠᱚᱢᱤᱴᱤ ᱨᱮᱱ ᱠᱟᱹᱢᱤᱭᱟᱹ ᱠᱚ ᱥᱟᱶᱛᱮ ᱟᱰᱮ ᱯᱟᱥᱮ ᱨᱮᱱ ᱯᱟᱹᱴᱷᱩᱣᱟᱹ ᱟᱭᱳ ᱦᱚᱲ ᱠᱚ, ᱟᱭᱢᱟ ᱢᱟᱹᱱᱟᱱ ᱢᱚᱦᱟᱥᱚᱭ ᱠᱚ, ᱪᱮᱪᱮᱫᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱤᱵᱞᱟᱞ ᱴᱩᱰᱩᱭ ᱵᱷᱮᱡᱟ ᱟᱠᱟᱫ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱥᱟᱹᱨᱤᱜᱮ ᱵᱟᱨ ᱫᱤᱱ ᱨᱮᱭᱟᱜ ᱠᱟᱹᱢᱤ ᱦᱚᱨᱟ ᱠᱟᱱᱟ ᱟᱨ ᱛᱤᱦᱤᱧ ᱫᱚ ᱥᱮᱛᱟᱜ 8:30 ᱠᱷᱚᱱ 9ᱴᱟ ᱵᱷᱤᱛᱨᱤ ᱛᱮ ᱟᱞᱮ ᱚᱠᱟᱴᱟᱜ ᱫᱚ ᱤᱱᱴᱟᱨᱱᱮᱥᱱᱟᱞ ᱳᱢᱮᱱᱥ ᱰᱮ ᱨᱮᱭᱟᱜ ᱚᱠᱟ ᱫᱚ ᱡᱷᱟᱹᱱᱰᱤ ᱨᱟᱠᱟᱵ, ᱚᱱᱟ ᱞᱮ ᱨᱟᱠᱟᱵ ᱠᱮᱫᱟ᱾ ᱟᱨ ᱥᱟᱶᱛᱮ ᱟᱞᱮ ᱥᱟᱱᱛᱟᱞ ᱜᱚᱜᱚ ᱠᱚᱣᱟᱜ ᱥᱮᱱᱴᱨᱟᱞ ᱠᱚᱢᱤᱴᱤ ᱨᱮᱭᱟᱜ ᱟᱨ ᱥᱟᱶᱛᱮ ᱟᱞᱮ ᱛᱤᱱᱟᱹᱜ ᱰᱤᱥᱴᱨᱤᱠᱴ ᱞᱮ ᱵᱮᱱᱟᱣ ᱠᱟᱜᱼᱟ, ᱢᱚᱬᱮ ᱜᱚᱴᱮᱡ ᱰᱤᱥᱴᱨᱤᱠᱴ ᱞᱮ ᱵᱮᱱᱟᱣ ᱠᱟᱜᱼᱟ, ᱚᱱᱟ ᱡᱚᱛᱚ ᱞᱮ ᱨᱟᱠᱟᱵ ᱠᱮᱫᱟ᱾ ᱟᱨ ᱥᱟᱶᱛᱮ ᱚᱠᱟᱴᱟᱜ ᱢᱟᱭᱟᱢ ᱜᱚᱦᱟ, ᱚᱱᱟ ᱦᱚᱸ, ᱚᱱᱟᱴᱟᱜ ᱠᱟᱹᱢᱤ ᱦᱚᱨᱟ ᱦᱚᱸᱞᱮ ᱯᱩᱨᱟᱹᱣ ᱠᱮᱫᱟ᱾ ᱛᱚ ᱥᱮᱛᱟᱜ ᱫᱚ ᱜᱤᱫᱽᱨᱟᱹ ᱠᱚ ᱪᱮᱛᱟᱱ ᱨᱮ ᱠᱟᱛᱷᱟ ᱞᱮ ᱫᱚᱦᱚ ᱠᱮᱫᱟ, ᱢᱤᱫᱴᱮᱡ ᱴᱚᱯᱤᱠ ᱞᱮ ᱫᱚᱦᱚ ᱠᱮᱫᱟ ᱜᱤᱫᱽᱨᱟᱹ ᱠᱚ ᱪᱮᱛᱟᱱ ᱨᱮ᱾ ᱟᱨ ᱜᱤᱫᱽᱨᱟᱹ ᱠᱚ ᱪᱮᱛᱟᱱ ᱨᱮ ᱚᱠᱟᱴᱟᱜ ᱴᱚᱯᱤᱠ ᱞᱮ ᱫᱚᱦᱚ ᱠᱮᱫ, ᱟᱨ ᱚᱱᱟᱨᱮ ᱜᱚᱜᱚ ᱠᱚᱣᱟᱜ ᱫᱟᱭᱤᱛᱵᱷᱟᱨ ᱪᱮᱫ ᱠᱟᱱᱟ ᱟᱨ ᱪᱮᱫ ᱠᱚ ᱪᱤᱠᱟᱹᱭᱟ, ᱟᱨ ᱜᱚᱜᱚ ᱠᱚᱣᱟᱜ ᱪᱮᱫ ᱠᱟᱹᱢᱤ ᱡᱟᱹᱨᱩᱲ ᱛᱟᱵᱚᱱᱟ, ᱟᱨ ᱟᱵᱚᱨᱮᱱ ᱜᱤᱫᱽᱨᱟᱹ ᱪᱮᱫ ᱞᱮᱠᱟ ᱛᱮᱵᱚᱱ ᱦᱟᱨᱟ ᱵᱩᱨᱩ ᱠᱚᱣᱟ, ᱚᱱᱟ ᱨᱮᱭᱟᱜ ᱜᱟᱯᱟᱞᱢᱟᱨᱟᱣ ᱛᱟᱦᱮᱸ ᱠᱟᱱᱟ᱾ ᱟᱨ ᱥᱟᱶᱛᱮ ᱛᱤᱦᱤᱧ ᱦᱮᱞᱛᱷ ᱨᱮᱭᱟᱜ ᱪᱮᱫ ᱠᱚ ᱪᱤᱠᱟᱹᱭ ᱡᱟᱹᱨᱩᱲᱟ, ᱪᱮᱫ ᱞᱮᱠᱟ ᱛᱟᱦᱮᱱ ᱡᱟᱹᱨᱩᱲᱟ, ᱱᱤᱡᱮᱨᱟᱜ ᱦᱚᱲᱢᱚ ᱪᱮᱫ ᱞᱮᱠᱟ ᱡᱚᱜᱟᱲ ᱡᱚᱛᱚᱱ ᱡᱟᱹᱨᱩᱲᱟ, ᱟᱨ ᱱᱤᱡᱮᱨ ᱪᱮᱫ ᱞᱮᱠᱟ ᱥᱟᱯᱷ ᱥᱤᱠᱩᱱ ᱛᱟᱦᱮᱱ ᱡᱟᱹᱨᱩᱲᱟ, ᱟᱨ ᱱᱤᱡᱮᱨ ᱪᱮᱫ ᱞᱮᱠᱟ ᱵᱮᱵᱚᱦᱟᱨ ᱡᱟᱹᱨᱩᱲᱟ, ᱚᱱᱟ ᱠᱚ ᱨᱮᱭᱟᱜ ᱴᱚᱯᱤᱠ ᱞᱮ ᱫᱚᱦᱚ ᱠᱮᱫᱟ᱾ ᱡᱮᱞᱮᱠᱟ ᱱᱚᱣᱟ ᱠᱚ ᱵᱤᱥᱚᱭ ᱨᱮ ᱫᱚᱞᱮ ᱫᱚᱦᱚ ᱠᱮᱫᱟ᱾ ᱥᱟᱹᱨᱤᱜᱮ ᱠᱟᱹᱴᱤᱡ ᱩᱢᱮᱨ ᱨᱮ ᱚᱠᱟᱴᱟᱜ ᱠᱚ ᱵᱟᱯᱞᱟᱜ ᱠᱟᱱ, ᱚᱱᱟ ᱟᱞᱮ ᱵᱟᱞᱮ ᱦᱩᱭ ᱦᱚᱪᱚᱣᱟᱜᱼᱟ᱾ ᱮᱱᱛᱮᱫ ᱠᱟᱹᱴᱤᱡ ᱩᱢᱮᱨ ᱨᱮ ᱵᱟᱯᱞᱟ ᱫᱚ ᱵᱟᱝ ᱜᱟᱱᱚᱜᱼᱟ᱾ ᱟᱨ ᱚᱱᱠᱟᱛᱮ ᱢᱤᱢᱤᱫ ᱜᱚᱴᱮᱡ ᱥᱚᱨᱠᱟᱨ ᱥᱮᱫ ᱠᱷᱚᱱ ᱥᱟᱹᱡᱟᱹᱭ ᱧᱟᱢᱚᱜ ᱠᱟᱱᱟ᱾ ᱟᱨ ᱚᱱᱟᱛᱮ ᱛᱮᱦᱮᱧ 30 ᱵᱚᱪᱷᱚᱨ ᱦᱟᱹᱵᱤᱡ ᱟᱞᱮᱨᱮᱱ ᱜᱤᱫᱽᱨᱟᱹ, 30 ᱵᱚᱪᱷᱚᱨ ᱵᱚᱭᱚᱥ ᱦᱟᱹᱵᱤᱡ ᱟᱞᱮᱨᱮᱱ ᱜᱤᱫᱽᱨᱟᱹ ᱡᱮᱢᱚᱱ ᱢᱚᱡᱽ ᱥᱠᱩᱞ ᱨᱮᱠᱚ ᱯᱟᱲᱦᱟᱣ ᱫᱟᱲᱮᱭᱟᱜ, ᱟᱨ ᱡᱮᱢᱚᱱ ᱟᱞᱮ ᱜᱚᱜᱚ ᱠᱚᱦᱚᱸ ᱡᱮᱢᱚᱱ ᱞᱮ ᱠᱩᱨᱩᱢᱩᱴᱩᱭ ᱟᱞᱮᱨᱮᱱ ᱜᱤᱫᱽᱨᱟᱹ ᱠᱚᱞᱮ ᱯᱟᱲᱦᱟᱣ ᱦᱚᱪᱚ ᱠᱟᱛᱮ ᱢᱤᱫ ᱫᱤᱱ ᱦᱤᱞᱳᱜ ᱟᱞᱮᱨᱮᱱ ᱜᱤᱫᱽᱨᱟᱹ ᱠᱚ ᱵᱩᱜᱤ ᱜᱤᱫᱽᱨᱟᱹ ᱠᱚ ᱦᱩᱭᱩᱜᱼᱟ ᱟᱨ ᱢᱤᱢᱤᱫ ᱜᱚᱴᱮᱡ ᱢᱤᱢᱤᱫ ᱯᱞᱟᱴᱯᱷᱚᱨᱢ ᱠᱚᱨᱮ ᱠᱚ ᱛᱟᱦᱮᱱᱟ ᱦᱩᱭᱩᱜᱼᱟ᱾ ᱥᱮᱛᱟᱜ ᱵᱮᱞᱟ ᱨᱮ ᱚᱠᱟᱴᱟᱜ ᱜᱟᱯᱟᱞᱢᱟᱨᱟᱣ ᱠᱚᱞᱮ ᱫᱚᱦᱚ ᱞᱮᱫ ᱠᱚᱣᱟ, ᱜᱤᱫᱽᱨᱟᱹ ᱠᱚ ᱪᱮᱛᱟᱱ ᱨᱮ ᱜᱟᱯᱟᱞᱢᱟᱨᱟᱣ ᱛᱟᱦᱮᱸ ᱠᱟᱱᱟ᱾ ᱟᱨ ᱚᱱᱟ ᱜᱟᱯᱟᱞᱢᱟᱨᱟᱣ ᱫᱚ ICDS ᱨᱮᱱ ᱥᱩᱯᱟᱨᱵᱷᱟᱭᱡᱟᱨᱟᱜ ᱮᱣᱟᱨᱱᱮᱥ ᱞᱮᱠᱟᱛᱮ ᱚᱱᱟ ᱠᱚ ᱜᱟᱯᱟᱞᱢᱟᱨᱟᱣ ᱫᱚ ᱦᱩᱭᱱᱟ᱾ ᱟᱨ ᱚᱱᱟ ᱛᱟᱭᱚᱢ ᱨᱮ ᱥᱟᱥᱛᱷᱚ ᱵᱤᱵᱷᱟᱜᱽ ᱨᱮᱦᱚᱸ ᱜᱟᱯᱟᱞᱢᱟᱨᱟᱣ ᱦᱩᱭᱱᱟ, ᱚᱠᱟᱴᱟᱜ ᱫᱚ ᱟᱞᱮᱨᱮᱱ ᱥᱟᱱᱛᱟᱞ ᱜᱤᱫᱽᱨᱟᱹ ᱠᱚ ᱠᱷᱚᱡ ᱢᱚᱡᱽ ᱚᱞᱚᱜ ᱯᱟᱲᱦᱟᱜ ᱥᱮᱫ ᱛᱮ, ᱢᱚᱡᱽ ᱥᱟᱥᱛᱷᱚᱵᱟᱱ ᱜᱤᱫᱽᱨᱟᱹ ᱠᱚ ᱦᱩᱭᱩᱜ ᱥᱮᱫ ᱛᱮ, ᱟᱨ ᱢᱤᱢᱤᱫ ᱜᱚᱴᱮᱡ ᱚᱱᱠᱟᱱᱟᱜ ᱰᱤᱯᱟᱨᱴᱢᱮᱱᱴ ᱨᱮ ᱩᱱᱠᱩ ᱜᱤᱫᱽᱨᱟᱹ ᱥᱩᱵᱤᱫᱷᱟ ᱠᱚ ᱧᱟᱢ ᱞᱮᱠᱟᱛᱮ ᱚᱱᱠᱟᱱᱟᱜ ᱜᱟᱯᱟᱞᱢᱟᱨᱟᱣ ᱠᱚ ᱛᱟᱦᱮᱸ ᱠᱟᱱᱟ᱾ ᱛᱮᱦᱮᱧᱟᱜ ᱯᱚᱭᱞᱟ ᱵᱟᱹᱭᱥᱤ ᱨᱮᱭᱟᱜ ᱜᱟᱯᱟᱞᱢᱟᱨᱟᱣ ᱞᱮᱠᱟᱛᱮ ᱜᱚᱴᱟᱭᱮᱱᱟ, ᱥᱟᱱᱛᱟᱞ ᱯᱟᱹᱴᱷᱩᱣᱟᱹ ᱠᱚᱲᱟ ᱠᱩᱲᱤ ᱠᱚᱫᱚ ᱠᱚᱢ ᱵᱚᱭᱮᱥ ᱨᱮ ᱯᱟᱲᱦᱟᱜ ᱠᱚᱠᱚ ᱵᱟᱹᱜᱤᱭᱮᱫ ᱠᱟᱱᱟ ᱟᱨ ᱚᱱᱠᱟ ᱞᱮᱠᱟᱛᱮ ᱩᱱᱠᱩ ᱫᱚ ᱵᱟᱨᱦᱮ ᱫᱤᱥᱚᱢ ᱠᱟᱹᱢᱤ ᱥᱮᱫ ᱠᱚ ᱪᱟᱞᱟᱜ ᱠᱟᱱᱟ᱾ ᱟᱨ ᱚᱱᱠᱟ ᱞᱮᱠᱟᱛᱮ ᱜᱤᱫᱽᱨᱟᱹ ᱠᱚᱣᱟᱜ ᱢᱤᱫᱴᱮᱡ ᱚᱱᱠᱟᱱ ᱵᱟᱹᱲᱤᱡ ᱯᱚᱨᱤᱵᱮᱥ ᱠᱚ ᱥᱮᱱ ᱧᱟᱢᱮᱫ ᱠᱟᱱᱟ᱾ ᱟᱨ ᱚᱱᱟ ᱠᱚ ᱠᱷᱚᱱ ᱫᱚᱵᱚᱱ ᱥᱮ ᱥᱟᱵ ᱫᱚᱦᱚ ᱠᱚ ᱞᱟᱹᱜᱤᱫ ᱯᱷᱮᱞᱟ ᱵᱟᱹᱭᱥᱤ ᱫᱚᱭ ᱜᱚᱴᱟᱭᱮᱫ ᱠᱟᱱᱟ᱾ ᱜᱤᱫᱽᱨᱟᱹ ᱠᱚᱫᱚ ᱢᱤᱫ ᱵᱟᱨ ᱚᱱᱠᱟᱱᱟᱜ ᱥᱩᱵᱤᱫᱷᱟ ᱜᱚᱵᱷᱢᱮᱱᱴ ᱠᱷᱚᱱ ᱧᱟᱢ ᱠᱟᱛᱮ ᱚᱱᱟ ᱠᱚᱨᱮ ᱤᱱᱵᱷᱚᱞᱵᱷ ᱠᱟᱠᱚ ᱡᱟᱹᱨᱩᱲᱟ, ᱚᱱᱟ ᱠᱚᱨᱮ ᱜᱤᱫᱽᱨᱟᱹ ᱠᱚᱫᱚ ᱠᱟᱹᱢᱤ ᱦᱚᱪᱚ ᱠᱚ ᱡᱟᱹᱨᱩᱲᱟ, ᱚᱱᱟ ᱠᱚᱨᱮ ᱵᱮᱥᱛᱚ ᱫᱚᱦᱚ ᱠᱟᱠᱚ ᱡᱟᱹᱨᱩᱲᱟ, ᱡᱮᱢᱚᱱ ᱵᱟᱨᱦᱮ ᱫᱤᱥᱚᱢ ᱥᱮᱫ ᱟᱞᱚ ᱠᱚ ᱪᱟᱞᱟᱜ, ᱵᱟᱨᱦᱮ ᱨᱮ ᱟᱞᱚ ᱠᱚ ᱠᱟᱹᱢᱤ᱾ ᱟᱨ ᱚᱱᱠᱟ ᱞᱮᱠᱟᱛᱮ ᱚᱠᱟᱴᱟᱜ ᱥᱟᱢᱟᱡᱤᱠ ᱨᱮᱭᱟᱜ ᱯᱚᱨᱤᱵᱮᱥ, ᱚᱱᱟ ᱫᱚ ᱡᱮᱢᱚᱱ ᱢᱚᱡᱽ ᱛᱮ ᱨᱟᱹᱠᱷᱤ ᱡᱚᱜᱟᱜ᱾ ᱟᱨ ᱠᱚᱢ ᱵᱚᱭᱚᱥ ᱨᱮᱦᱚᱸ ᱜᱤᱫᱽᱨᱟᱹ ᱠᱚ ᱡᱮᱢᱚᱱ ᱟᱞᱚ ᱠᱚ ᱵᱟᱯᱞᱟᱜ, ᱚᱱᱟ ᱠᱚ ᱨᱮᱭᱟᱜ ᱥᱤᱠᱷᱟᱹᱣᱱᱟ ᱠᱚ ᱜᱟᱯᱟᱞᱢᱟᱨᱟᱣ ᱦᱩᱭᱱᱟ᱾ ᱡᱮᱢᱚᱱ ᱡᱚᱛᱚ ᱜᱚᱜᱚ ᱥᱮ ᱵᱟᱵᱟ ᱜᱮ ᱚᱱᱟ ᱨᱮᱭᱟᱜ ᱫᱟᱭᱤᱛᱛᱚ ᱠᱚ ᱦᱟᱛᱟᱣᱟ, ᱟᱨ ᱚᱱᱠᱟᱛᱮ ᱜᱤᱫᱽᱨᱟᱹ ᱠᱚᱣᱟᱜ ᱡᱮᱢᱚᱱ ᱵᱷᱚᱵᱤᱥᱥᱚᱛ ᱞᱟᱭᱤᱯᱷ ᱢᱚᱡᱽ ᱦᱩᱭᱩᱜ ᱞᱟᱹᱜᱤᱫ ᱚᱱᱟ ᱠᱚ ᱵᱤᱥᱚᱭ ᱛᱮ ᱛᱮᱦᱮᱧᱟᱜ ᱜᱟᱯᱟᱞᱢᱟᱨᱟᱣ ᱫᱚ ᱫᱚᱦᱚ ᱞᱮᱱᱟ᱾ ᱠᱳᱠᱲᱟᱡᱷᱟᱲ ᱡᱮᱞᱟ ᱨᱮᱭᱟᱜ ᱥᱮᱞᱯᱷᱟᱱᱜᱩᱲᱤ ᱪᱤᱨᱩᱜᱷᱩᱴᱩ ᱨᱮ All Adivasi Student Association of Assam ᱨᱮᱱ ᱢᱟᱨᱮᱱ ᱡᱮᱱᱟᱨᱮᱞ ᱥᱮᱠᱨᱮᱴᱟᱨᱤ ᱵᱚᱸᱜᱟ ᱛᱟᱞᱟ ᱟᱠᱟᱱ ᱟᱱᱰᱨᱤᱭᱟᱥ ᱢᱟᱨᱟᱱᱰᱤᱭᱟᱜ 23 ᱥᱮᱨᱢᱟ ᱯᱩᱨᱟᱹᱣ ᱟᱱᱟᱜ ᱜᱩᱨ ᱢᱟᱦᱟ ᱠᱚ ᱢᱟᱱᱟᱣ ᱯᱟᱞᱟᱣ ᱠᱮᱫᱟ᱾ ᱟᱥᱟ ᱥᱮᱞᱯᱷᱟᱱᱜᱩᱲᱤ ᱟᱧᱪᱚᱞᱤᱠ ᱠᱚᱢᱤᱴᱤ ᱨᱮᱭᱟᱜ ᱟᱹᱭᱩᱨ ᱛᱮ ᱟᱨ ᱴᱚᱴᱷᱟ ᱨᱮᱱ ᱦᱚᱲᱟᱜ ᱜᱚᱲᱚ ᱥᱚᱯᱚᱦᱚᱫ ᱛᱮ ᱡᱷᱟᱱᱰᱤ ᱵᱟᱨᱟᱵᱟᱨᱤ ᱦᱤᱯᱤᱲ ᱠᱮᱫᱟ ᱢᱤᱴᱷᱩᱱ ᱞᱟᱠᱲᱟ᱾ ᱵᱚᱸᱜᱟ ᱛᱟᱞᱟ ᱟᱠᱟᱱ ᱢᱟᱨᱟᱱᱰᱤ ᱪᱤᱛᱟᱹᱨ ᱨᱮ ᱵᱟᱦᱟ ᱢᱟᱞᱟᱭ ᱟᱨᱟᱣ ᱠᱮᱫᱟ ᱟᱥᱟ ᱠᱳᱠᱲᱟᱡᱷᱟᱲ ᱡᱮᱞᱟ ᱨᱮᱱ ᱯᱨᱮᱥᱤᱰᱮᱱᱴ ᱯᱨᱚᱫᱤᱯ ᱱᱟᱜᱽ᱾ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱠᱟᱱᱟ, ᱯᱟᱨᱚᱢᱮᱱ 2001 ᱥᱟᱞ ᱨᱮᱭᱟᱜ 8 ᱢᱟᱨᱪ ᱫᱤᱱ ᱚᱠᱛᱮ ᱜᱚᱥᱟᱭᱜᱟᱸᱣ ᱵᱟᱡᱟᱨ ᱨᱮ ᱩᱱᱤ ᱫᱚᱠᱚ ᱥᱮᱸᱜᱮᱞ ᱴᱩᱴᱤ ᱛᱮᱠᱚ ᱵᱟᱡᱟᱣ ᱞᱮᱫᱮᱭᱟ᱾ ᱚᱱᱟ ᱜᱷᱚᱴᱚᱱᱟ 23 ᱥᱮᱨᱢᱟ ᱦᱩᱭ ᱯᱟᱨᱚᱢᱮᱱ ᱨᱮᱦᱚᱸ ᱯᱨᱚᱥᱟᱥᱚᱱ ᱩᱱᱠᱩ ᱜᱚᱜᱚᱡ ᱦᱚᱲ ᱵᱟᱠᱚ ᱮᱨᱮᱥᱴ ᱟᱠᱟᱫ ᱠᱚᱣᱟ᱾ ᱚᱱᱟ ᱟᱠᱷᱲᱟ ᱠᱷᱚᱱ ᱜᱮ ᱩᱱᱠᱩ ᱜᱚᱜᱚᱡ ᱦᱚᱲ ᱩᱥᱟᱹᱨᱟ ᱛᱚᱞᱟᱥ ᱧᱟᱢ ᱠᱟᱛᱮ, ᱥᱟᱵ ᱧᱟᱢ ᱠᱟᱛᱮ ᱡᱚᱛᱷᱟᱛ ᱥᱟᱥᱮᱛ ᱮᱢᱟ ᱠᱚ ᱨᱮᱭᱟᱜ ᱠᱚ ᱫᱟᱹᱵᱤ ᱟᱠᱟᱫᱟ᱾ ᱛᱮᱦᱮᱧ All Adivasi Student Association of Assam, ᱟᱥᱟ, ᱠᱚᱠᱲᱟᱡᱷᱟᱲ ᱡᱤᱞᱟᱹ ᱵᱟᱹᱭᱥᱤ ᱥᱟᱶᱛᱮ ᱥᱤᱞᱯᱟᱢᱜᱩᱲᱤ ᱟᱧᱪᱚᱞᱤᱠ ᱵᱟᱹᱭᱥᱤ ᱦᱚᱛᱮᱛᱮ ᱛᱮᱦᱮᱧ 23 ᱫᱷᱟᱣᱟᱜ ᱥᱚᱦᱤᱫ ᱟᱱᱫᱨᱤᱭᱟᱥ ᱢᱟᱨᱟᱱᱰᱤᱭᱟᱜ ᱢᱨᱤᱛᱛᱩ ᱵᱟᱨᱥᱤ ᱞᱮ ᱯᱟᱞᱚᱱ ᱠᱮᱫᱟ᱾ ᱟᱨ ᱛᱮᱦᱮᱧᱟᱜ ᱫᱤᱱ, ᱛᱮᱦᱮᱧ ᱫᱚ ᱱᱚᱣᱟ ᱟᱥᱟᱢ ᱫᱤᱥᱚᱢ ᱨᱮᱱ ᱟᱹᱫᱤᱵᱟᱹᱥᱤ ᱠᱚ ᱞᱟᱹᱜᱤᱫ ᱢᱤᱫᱴᱮᱱ ᱫᱩᱠ ᱟᱱᱟᱜ ᱫᱤᱱ ᱛᱟᱦᱮᱸ ᱠᱟᱱᱟ᱾ ᱟᱨ ᱛᱮᱦᱮᱧᱟᱜ ᱫᱤᱱ ᱨᱮ ᱜᱚᱥᱟᱭᱜᱟᱸᱣ ᱞᱮᱠᱟᱱ ᱢᱤᱫᱴᱮᱱ ᱥᱚᱦᱚᱨ ᱡᱟᱭᱜᱟ ᱨᱮ ᱥᱚᱭᱚᱝ ᱟᱵᱚᱨᱮᱱ ᱟᱱᱫᱨᱤᱭᱟᱥ ᱢᱟᱨᱟᱱᱰᱤ ᱵᱟᱹᱭᱨᱤ ᱠᱚ ᱜᱩᱨ ᱠᱮᱫᱮᱭᱟ᱾ ᱟᱨ ᱱᱚᱣᱟ ᱜᱮ ᱟᱹᱰᱤ ᱵᱷᱟᱵᱽᱱᱟ ᱟᱨ ᱫᱩᱠ ᱞᱮ ᱟᱹᱭᱠᱟᱹᱣᱮᱫ ᱠᱟᱱᱟ ᱡᱮ ᱛᱮᱦᱮᱧ ᱟᱥᱟᱢ ᱫᱤᱥᱚᱢ ᱨᱮ ᱢᱮᱱᱟᱜ ᱞᱮ ᱟᱹᱫᱤᱵᱟᱹᱥᱤ ᱠᱚ, ᱥᱟᱱᱟᱢ ᱟᱹᱫᱤᱵᱟᱹᱥᱤ ᱠᱚ ᱞᱟᱹᱜᱤᱫ ᱮ ᱱᱮᱛᱨᱤᱛᱵᱚᱭᱮᱫ ᱠᱟᱱ ᱛᱟᱦᱮᱱᱟ᱾ ᱟᱨ ᱩᱱᱤ ᱫᱚ All Adivasi Student Association of Assam, ᱟᱥᱟ ᱨᱮᱱ ᱪᱮᱛᱟᱱ ᱵᱟᱹᱭᱥᱤ ᱨᱮᱱ ᱡᱚᱭᱮᱱᱴ ᱥᱮᱠᱨᱮᱴᱟᱨᱤ ᱞᱮᱠᱟᱛᱮ ᱛᱟᱦᱮᱸ ᱠᱟᱱᱟ᱾ ᱟᱨ ᱟᱱᱫᱨᱤᱭᱟᱥ ᱢᱟᱨᱟᱱᱰᱤ ᱫᱚ ᱟᱹᱫᱤᱵᱟᱹᱥᱤ ᱡᱟᱹᱛ ᱠᱚ ᱱᱟᱦᱟᱪᱟᱨ ᱟᱨ ᱠᱚᱪᱞᱚᱱ ᱦᱚᱪᱚᱜ ᱠᱟᱱ ᱵᱤᱨᱩᱫᱽ ᱨᱮ ᱟᱣᱟᱡᱮᱫ ᱠᱟᱱ ᱛᱟᱦᱮᱱᱟ᱾ ᱟᱨ ᱚᱱᱟ ᱟᱣᱟᱡᱽ ᱟᱸᱡᱚᱢ ᱛᱮ ᱯᱚᱨᱡᱟᱹᱛ ᱠᱚ, ᱵᱤᱥᱮᱥ ᱠᱟᱭᱛᱮ ᱵᱚᱲᱚ ᱡᱚᱱᱚᱜᱳᱥᱴᱤ ᱠᱚᱨᱮᱱ ᱵᱟᱹᱭᱨᱤ ᱦᱚᱛᱮᱛᱮ ᱛᱮᱦᱮᱧ ᱟᱵᱚᱨᱮᱱ ᱥᱚᱦᱤᱫ ᱟᱱᱫᱨᱤᱭᱟᱥ ᱢᱟᱨᱟᱱᱰᱤ ᱫᱚ ᱟᱹᱰᱤ ᱵᱷᱟᱵᱽᱱᱟ ᱥᱟᱞᱟᱜ ᱛᱮ ᱩᱱᱤ ᱫᱚᱭ ᱜᱩᱨ ᱦᱚᱪᱚᱭᱮᱱᱟ᱾ ᱛᱚ ᱛᱮᱦᱮᱧ ᱟᱞᱮ ᱱᱚᱣᱟ ᱠᱚᱢᱤᱴᱤ ᱥᱮᱱ ᱠᱷᱚᱱ ᱥᱮ ᱛᱮᱦᱮᱧ ᱚᱠᱟᱴᱟᱜ ᱯᱨᱳᱜᱨᱟᱢ ᱠᱟᱨᱡᱚᱥᱩᱪᱤ ᱠᱚ ᱛᱟᱦᱮᱸ ᱠᱟᱱ, ᱢᱟᱲᱟᱝ ᱨᱮ ᱟᱥᱟᱣᱟᱜ ᱯᱚᱛᱟᱠᱟ ᱩᱛᱛᱳᱞᱚᱱ, ᱫᱚᱥᱟᱨ ᱛᱮ ᱟᱱᱫᱨᱤᱭᱟᱥ ᱢᱟᱨᱟᱱᱰᱤᱭᱟᱜ ᱠᱚᱵᱚᱨ ᱨᱮ ᱥᱨᱚᱫᱷᱟᱧᱡᱚᱞᱤ ᱚᱨᱯᱚᱱ᱾ ᱱᱚᱣᱟ ᱥᱮᱫ ᱛᱮ ᱟᱞᱮ ᱞᱮ ᱢᱮᱥᱮᱡᱮᱫ ᱠᱟᱱᱟ ᱥᱮ ᱟᱥᱟᱢ ᱥᱚᱨᱠᱟᱨ ᱞᱮ ᱫᱟᱹᱵᱤᱭᱟᱭ ᱠᱟᱱᱟ ᱡᱮ ᱛᱮᱦᱮᱧ ᱪᱟᱞᱟᱣᱮᱱ 2001 ᱥᱚᱱ ᱨᱮ ᱟᱱᱫᱨᱤᱭᱟᱥ ᱢᱟᱨᱟᱱᱰᱤ ᱠᱚ ᱜᱩᱨ ᱠᱮᱫᱮ, ᱩᱱᱠᱩ ᱵᱟᱹᱭᱨᱤ ᱠᱚ ᱛᱮᱦᱮᱧ ᱟᱥᱟᱢ ᱥᱚᱨᱠᱟᱨ ᱵᱟᱭ ᱥᱤᱱᱟᱠᱛᱚ ᱞᱮᱫ ᱠᱚᱣᱟ ᱥᱮ ᱵᱟᱭ ᱠᱚᱨᱟᱭᱚᱛᱛᱚ ᱠᱮᱫ ᱠᱚᱣᱟ᱾ ᱛᱚ ᱛᱮᱦᱮᱧ ᱟᱞᱮ ᱡᱟᱣᱜᱮ All Adivasi Student Association of Assam, ᱟᱥᱟ ᱠᱷᱚᱱ ᱫᱟᱹᱵᱤ ᱞᱮ ᱥᱟᱢᱟᱝᱮᱫ ᱠᱟᱱᱟ ᱡᱮ ᱛᱮᱦᱮᱧ ᱚᱠᱚᱭ ᱫᱚ ᱟᱵᱚᱨᱮᱱ ᱥᱚᱦᱤᱫ ᱟᱱᱫᱨᱤᱭᱟᱥ ᱢᱟᱨᱟᱱᱰᱤ ᱠᱚ ᱜᱩᱨ ᱠᱮᱫᱮ, ᱩᱱᱠᱩ ᱠᱚ ᱚᱠᱚᱭ ᱠᱚ ᱜᱩᱨ ᱠᱮᱫᱮ ᱥᱮ ᱪᱮᱫ ᱞᱮᱠᱟ ᱛᱮᱠᱚ ᱜᱩᱨ ᱠᱮᱫᱮᱭᱟ, ᱱᱚᱣᱟ ᱪᱮᱛᱟᱱ ᱨᱮ CBI inquiry ᱦᱩᱭᱩᱜ ᱡᱟᱹᱨᱩᱲ ᱛᱟᱦᱮᱸ ᱠᱟᱱᱟ, ᱢᱮᱱᱠᱷᱟᱱ ᱫᱩᱠ ᱟᱨ ᱵᱷᱟᱵᱽᱱᱟ ᱨᱮᱭᱟᱜ ᱠᱟᱛᱷᱟ, ᱛᱮᱦᱮᱧ ᱦᱟᱹᱵᱤᱡ ᱛᱮ ᱚᱱᱟ CBI inquiry ᱚᱠᱟ ᱦᱩᱭᱩᱜ ᱡᱟᱹᱨᱩᱲ ᱛᱟᱦᱮᱸ ᱠᱟᱱ, ᱚᱱᱟ ᱫᱚ ᱵᱟᱝ ᱦᱩᱭ ᱞᱮᱱᱟ᱾ ᱛᱮᱦᱮᱧ ᱟᱥᱟᱢ ᱥᱚᱨᱠᱟᱨ ᱴᱷᱮᱱ ᱞᱮ ᱱᱮᱦᱚᱨᱚᱜ ᱠᱟᱱᱟ, ᱟᱡ ᱜᱮ, ᱥᱚᱭᱚᱝ ᱟᱡ ᱜᱮ ᱢᱩᱠᱠᱷᱚᱢᱚᱱᱛᱨᱤ ᱦᱤᱢᱚᱱᱛᱚ ᱵᱤᱥᱣᱚ ᱥᱚᱨᱢᱟᱭ ᱢᱮᱱ ᱞᱮᱫᱟ ᱡᱮ ᱥᱚᱦᱤᱫ ᱯᱚᱨᱤᱭᱟᱞ ᱠᱚ ᱥᱮ ᱥᱚᱦᱤᱫ ᱠᱚᱨᱮᱱ ᱯᱚᱨᱤᱭᱟᱞ ᱠᱚ ᱩᱱᱠᱩ ᱮᱠᱟᱞᱤᱱ ᱥᱟᱦᱟᱡᱽᱡᱚᱭ ᱮᱢᱟ ᱠᱚᱣᱟ᱾ ᱢᱮᱱᱠᱷᱟᱱ ᱛᱮᱦᱮᱧ ᱚᱠᱟᱴᱟᱜ ᱟᱥᱟᱢ ᱥᱚᱨᱠᱟᱨ ᱠᱷᱚᱱᱟᱜ ᱮᱠᱟᱞᱤᱱ ᱥᱟᱦᱟᱡᱽᱡᱚ ᱧᱟᱢᱮᱱ, ᱚᱱᱟ ᱫᱚ ᱟᱹᱰᱤ ᱥᱟᱯᱷᱤᱥᱤᱭᱮᱱᱴ ᱫᱚ ᱵᱟᱝ ᱠᱟᱱᱟ᱾ ᱚᱱᱟ ᱥᱟᱶ ᱥᱟᱶ ᱛᱮᱜᱮ ᱩᱱᱠᱩ ᱚᱣᱟᱱ ᱴᱟᱭᱤᱢ ᱚᱠᱟᱭ ᱮᱢᱮᱱ ᱮᱠᱟᱞᱤᱱ, ᱱᱚᱣᱟ ᱛᱮᱫᱚ ᱩᱱᱠᱩ ᱜᱷᱟᱨᱚᱸᱡᱽ ᱨᱮ ᱥᱚᱱᱛᱩᱥᱴᱚ ᱵᱟᱝ ᱦᱩᱭᱩᱜᱼᱟ᱾ ᱟᱨ ᱩᱱᱠᱩ ᱜᱷᱟᱨᱚᱸᱡᱽ ᱨᱮᱱ ᱚᱱᱟᱛᱮ ᱵᱷᱚᱵᱤᱥᱥᱚᱛ ᱢᱚᱡᱚᱜ ᱛᱟᱠᱚ, ᱚᱱᱟ ᱫᱚ ᱟᱞᱮ ᱵᱟᱞᱮ, ᱛᱚ ᱟᱞᱮ ᱡᱟᱣᱜᱮ ᱥᱮ ᱱᱤᱛ ᱦᱚᱸᱞᱮ ᱫᱟᱹᱵᱤᱭᱮᱫ ᱠᱟᱱᱟ, ᱡᱮᱢᱚᱱ ᱩᱱᱠᱩ ᱥᱚᱦᱤᱫ ᱯᱚᱨᱤᱭᱟᱞ ᱨᱮᱱ ᱜᱷᱟᱨᱚᱸᱡᱽ ᱨᱮᱱ ᱠᱚ ᱡᱮᱢᱚᱱ ᱥᱚᱨᱠᱟᱨᱤ ᱪᱟᱹᱠᱨᱤ ᱡᱮᱢᱚᱱᱮ ᱮᱢᱟ ᱠᱚ, ᱥᱟᱶᱛᱮ ᱱᱩᱠᱩ ᱢᱚᱛᱚᱡ ᱫᱚ ᱵᱟᱝ, ᱛᱤᱱᱟᱹᱜ ᱫᱚ ᱟᱹᱫᱤᱵᱟᱹᱥᱤ ᱥᱚᱦᱤᱫ ᱢᱮᱱᱟᱜ ᱠᱚ, ᱵᱤᱨ ᱥᱚᱦᱤᱫ ᱢᱮᱱᱟᱜ ᱠᱚ, ᱩᱱᱠᱩ ᱠᱚᱨᱮᱱ ᱯᱚᱨᱤᱭᱟᱞ ᱠᱚ ᱡᱮᱢᱚᱱ ᱥᱚᱨᱠᱟᱨᱤ ᱪᱟᱹᱠᱨᱤ ᱠᱚ ᱧᱟᱢ, ᱥᱟᱶ ᱥᱟᱶᱛᱮ ᱟᱨᱦᱚᱸ ᱦᱩᱫᱟᱹ ᱚᱠᱷᱚᱢ ᱟᱹᱫᱤᱵᱟᱹᱥᱤ ᱪᱷᱟᱛᱨᱚ ᱥᱚᱱᱛᱷᱟ ᱫᱚᱭ ᱫᱟᱹᱵᱤᱭᱮᱫ ᱠᱟᱱᱟ ᱡᱮ ᱪᱟᱞᱟᱣᱮᱱ 2022 ᱨᱮ 15 ᱥᱮᱯᱴᱮᱢᱵᱚᱨ ᱚᱠᱟ ᱫᱚ ᱟᱹᱫᱤᱵᱟᱹᱥᱤ ᱥᱟᱱᱛᱤ ᱪᱩᱠᱛᱤ ᱦᱩᱭᱮᱱ, ᱚᱠᱟᱴᱟᱜ ᱫᱚ ᱥᱟᱱᱛᱤ ᱪᱩᱠᱛᱤ ᱦᱩᱭᱮᱱ, ᱛᱮᱦᱮᱧ ᱟᱥᱟᱢ ᱫᱤᱥᱚᱢ ᱨᱮᱱ ᱟᱹᱫᱤᱵᱟᱹᱥᱤ ᱠᱚᱠᱚ ᱟᱴᱠᱟᱨᱮᱫ ᱠᱟᱱᱟ ᱠᱚ ᱥᱮᱠᱚ ᱵᱩᱡᱷᱟᱹᱣᱮᱫ ᱠᱟᱱᱟ ᱠᱚ ᱡᱮ ᱚᱠᱟᱴᱟᱜ ᱥᱟᱱᱛᱤ ᱪᱩᱠᱛᱤ ᱦᱩᱭᱮᱱ, ᱱᱚᱣᱟ ᱥᱟᱱᱛᱤ ᱪᱩᱠᱛᱤ ᱫᱚ ᱥᱟᱹᱨᱤᱭᱟᱜ ᱥᱟᱱᱛᱤ ᱫᱚ ᱵᱟᱝ ᱠᱟᱱᱟ, ᱱᱚᱣᱟ ᱨᱮ ᱡᱚᱛᱷᱮᱥᱴᱚ ᱚᱥᱟᱱᱛᱤ ᱥᱨᱤᱥᱴᱤ ᱟᱠᱟᱱᱟ᱾ ᱟᱨ ᱵᱤᱥᱮᱥ ᱠᱟᱭᱛᱮ ᱛᱮᱦᱮᱧ ᱚᱠᱚᱭ ᱠᱚᱫᱚ ᱵᱤᱨ ᱨᱮᱠᱚ ᱛᱟᱦᱮᱸ ᱠᱟᱱ ᱟᱵᱚᱨᱮᱱ ᱥᱮᱸᱜᱮᱞ ᱴᱩᱴᱤ ᱵᱚᱭᱦᱟ ᱠᱚ, ᱩᱱᱠᱩ ᱠᱚᱣᱟᱜ ᱜᱷᱟᱨᱚᱸᱡᱽ ᱨᱮ ᱥᱮ ᱩᱱᱠᱩ ᱠᱚᱣᱟᱜ ᱯᱚᱨᱤᱭᱟᱞ ᱨᱮ ᱛᱮᱦᱮᱧ ᱚᱥᱟᱱᱛᱤ ᱦᱩᱭ ᱠᱟᱱᱟ᱾ ᱛᱮᱦᱮᱧ ᱩᱱᱠᱩ ᱠᱚ ᱚᱠᱟᱴᱟᱜ ᱥᱚᱨᱠᱟᱨ ᱠᱷᱚᱱᱟᱜ ᱥᱴᱟᱭᱯᱮᱱᱰ ᱠᱚ ᱧᱟᱢᱮᱫ ᱠᱟᱱ ᱛᱟᱦᱮᱱ, ᱢᱟᱱᱛᱷᱞᱤ ᱠᱚ ᱧᱟᱢᱮᱫ ᱠᱟᱱ ᱛᱟᱦᱮᱱ, ᱵᱤᱥᱮᱥ ᱠᱟᱭᱛᱮ ᱩᱱᱠᱩ ᱚᱠᱟᱴᱟᱜ ᱢᱟᱱᱛᱷᱞᱤ ᱠᱚ ᱧᱟᱢᱮᱫ ᱠᱟᱱ ᱛᱟᱦᱮᱱ, ᱚᱱᱟ ᱠᱚᱦᱚᱸ ᱩᱱᱠᱩᱣᱟᱜ ᱚᱱᱟ ᱠᱷᱚᱱ ᱠᱚ ᱵᱚᱧᱪᱤᱛ ᱟᱠᱟᱱᱟ᱾ ᱥᱟᱶ ᱥᱟᱶᱛᱮ ᱚᱠᱟ ᱫᱚ ᱟᱹᱫᱤᱵᱟᱹᱥᱤ ᱥᱟᱱᱛᱤ ᱪᱩᱠᱛᱤ ᱦᱩᱭᱮᱱ, ᱥᱟᱱᱛᱤ ᱪᱩᱠᱛᱤ ᱦᱩᱭ ᱛᱟᱭᱱᱚᱢ ᱵᱚᱞᱮ ᱢᱤᱫ ᱢᱟᱹᱦᱱᱟᱹ ᱵᱷᱤᱛᱨᱤ ᱨᱮᱜᱮ ᱡᱮ ᱟᱹᱫᱤᱵᱟᱹᱥᱤ ᱰᱮᱵᱷᱞᱚᱯᱢᱮᱱᱴ ᱠᱟᱣᱩᱱᱥᱤᱞ ᱥᱮ ᱵᱳᱨᱰ ᱜᱚᱴᱷᱚᱱᱚᱜ ᱨᱮᱭᱟᱜ ᱢᱤᱫᱴᱮᱱ ᱠᱟᱛᱷᱟ ᱛᱟᱦᱮᱸ ᱠᱟᱱᱟ, ᱢᱮᱱᱠᱷᱟᱱ ᱱᱤᱛᱚᱜ ᱫᱩᱨᱵᱷᱟᱜᱽᱜᱚ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱜᱮ ᱦᱩᱭᱱᱟ, ᱛᱮᱦᱮᱧ ᱚᱠᱟ ᱫᱚ ᱥᱟᱱᱛᱤ ᱪᱩᱠᱛᱤ ᱦᱩᱭ ᱛᱟᱭᱱᱚᱢ ᱛᱩᱨᱩᱭ ᱜᱚᱴᱮᱡ ᱢᱟᱹᱦᱱᱟᱹ ᱯᱟᱨᱚᱢᱱᱟ, 6 ᱢᱟᱹᱦᱱᱟᱹ ᱛᱟᱭᱱᱚᱢ ᱨᱮᱦᱚᱸ ᱡᱮ ᱛᱮᱦᱮᱧ ᱥᱟᱱᱛᱤ ᱪᱩᱠᱛᱤ ᱦᱩᱭ ᱛᱟᱭᱱᱚᱢ ᱡᱮ ᱚᱠᱟᱴᱟᱜ ᱟᱹᱫᱤᱵᱟᱹᱥᱤ ᱰᱮᱵᱷᱞᱚᱯᱢᱮᱱᱴ ᱠᱟᱣᱩᱱᱥᱤᱞ ᱵᱳᱨᱰ ᱦᱩᱭᱩᱜ ᱨᱮᱭᱟᱜ ᱛᱟᱦᱮᱸ ᱠᱟᱱ, ᱱᱤᱛ ᱦᱟᱹᱵᱤᱡ ᱛᱮ ᱜᱚᱴᱷᱚᱱ ᱨᱮᱭᱟᱜ ᱠᱳᱱᱳ ᱢᱚᱦᱚᱞ ᱜᱮ ᱵᱟᱝ ᱧᱮᱞᱚᱜ ᱠᱟᱱᱟ᱾ ᱛᱚ ᱚᱱᱟᱛᱮ ᱟᱞᱮ ᱟᱥᱟ ᱠᱷᱚᱱᱟᱜ ᱞᱮ ᱫᱟᱹᱵᱤᱭᱮᱫ ᱠᱟᱱᱟ, ᱟᱥᱟᱢ ᱥᱚᱨᱠᱟᱨ ᱢᱟᱱᱚᱱᱤᱭᱚ ᱢᱩᱠᱠᱷᱚᱢᱚᱱᱛᱨᱤ ᱦᱤᱢᱚᱱᱛᱚ ᱵᱤᱥᱥᱚ ᱥᱚᱨᱢᱟ ᱡᱮᱢᱚᱱ ᱟᱹᱫᱤᱵᱟᱹᱥᱤ ᱡᱚᱱᱚᱜᱳᱥᱴᱤ ᱠᱚ ᱪᱮᱛᱟᱱ ᱨᱮ ᱡᱮᱢᱚᱱ ᱩᱥᱟᱹᱨᱟ ᱫᱟᱭᱤᱛᱛᱚᱭ ᱦᱟᱛᱟᱣ ᱟᱨ ᱚᱠᱟᱴᱟᱜ ᱰᱮᱵᱷᱞᱚᱯᱢᱮᱱᱴ ᱠᱚᱢᱤᱴᱤ ᱵᱮᱱᱟᱣ ᱡᱟᱹᱨᱩᱲ, ᱚᱱᱟ ᱵᱮᱱᱟᱣ ᱩᱥᱟᱹᱨᱟ ᱛᱮ ᱞᱟᱜᱟᱜᱼᱟ᱾ ᱟᱨ ᱱᱚᱣᱟ ᱠᱚᱢ ᱥᱚᱢᱚᱭ ᱨᱮ ᱡᱩᱫᱤ ᱱᱚᱣᱟ ᱰᱮᱵᱷᱞᱚᱯᱢᱮᱱᱴ ᱠᱟᱣᱩᱱᱥᱤᱞ ᱜᱚᱴᱷᱚᱱ ᱵᱟᱝ ᱦᱩᱭ ᱞᱮᱱᱠᱷᱟᱱ, ᱛᱮᱦᱮᱧ All Adivasi Student Association of Assam, ᱟᱥᱟ, ᱛᱷᱤᱨ ᱵᱟᱭ ᱛᱟᱦᱮᱱᱟ ᱟᱨ ᱱᱚᱣᱟ ᱪᱮᱛᱟᱱ ᱨᱮ ᱟᱱᱫᱳᱞᱚᱱ ᱜᱷᱳᱥᱚᱱᱟᱭ ᱨᱮᱭᱟᱜ ᱮ ᱵᱟᱫᱽᱫᱷᱚᱜᱼᱟ᱾ ᱚᱱᱟᱛᱮ ᱥᱚᱢᱚᱭ ᱛᱟᱦᱮᱱ ᱨᱮᱜᱮ ᱡᱮᱢᱚᱱ ᱩᱥᱟᱹᱨᱟ ᱛᱮ ᱱᱚᱣᱟ ᱠᱟᱨᱡᱚ ᱯᱚᱱᱛᱷᱟ ᱦᱩᱭᱩᱜ ᱢᱟ, ᱥᱮ ᱱᱚᱣᱟ ᱚᱠᱟᱴᱟᱜ ᱟᱹᱫᱤᱵᱟᱹᱥᱤ ᱰᱮᱵᱷᱞᱚᱯᱢᱮᱱᱴ ᱠᱟᱣᱩᱱᱥᱤᱞ ᱵᱳᱨᱰ ᱨᱮᱭᱟᱜ ᱜᱚᱴᱷᱚᱱ ᱨᱮᱭᱟᱜ ᱯᱨᱚᱠᱨᱤᱭᱟ ᱢᱮᱱᱟᱜ, ᱚᱱᱟ ᱩᱥᱟᱹᱨᱟ ᱛᱮ ᱦᱩᱭᱩᱜᱼᱟ ᱢᱮᱱ ᱠᱟᱛᱮ ᱟᱞᱮ ᱟᱥ ᱞᱮ ᱫᱚᱦᱚᱭᱮᱫ ᱠᱟᱱᱟ᱾ ᱟᱨ ᱡᱩᱫᱤ ᱱᱤᱭᱟᱹ ᱠᱚᱢ ᱫᱤᱱ ᱵᱷᱤᱛᱨᱤ ᱨᱮ ᱡᱩᱫᱤ ᱵᱟᱝ ᱦᱩᱭ ᱞᱮᱱᱠᱷᱟᱱ, ᱡᱮ All Adivasi Student Association of Assam, ᱟᱥᱟ, ᱟᱱᱫᱳᱞᱚᱱ ᱨᱮᱭᱟᱜ ᱠᱟᱨᱡᱚᱥᱩᱪᱤ ᱦᱟᱛᱟᱣ ᱞᱟᱹᱜᱤᱫ ᱮ ᱵᱟᱫᱽᱫᱷᱚᱜᱼᱟ᱾